ᱥᱟᱱᱟᱢ ᱠᱚᱜᱮ ᱵᱚᱱ ᱵᱟᱲᱟᱭ ᱧᱟᱢ ᱟᱠᱟᱫᱟ ᱨᱟᱢᱯᱩᱨᱦᱟᱴ ᱨᱮᱱᱟᱜ ᱠᱟᱛᱷᱟ, ᱡᱟᱦᱟᱸ ᱨᱮ 20 ᱢᱟᱦᱟ ᱛᱟᱭᱚᱢ ᱟᱹᱫᱤᱵᱟᱹᱥᱤ ᱛᱤᱨᱞᱟᱹᱣᱟᱜ ᱡᱟᱦᱟᱸ ᱜᱚᱡ ᱦᱚᱲᱢᱚ ᱧᱟᱢ ᱞᱮᱱᱟ, ᱟᱨ ᱚᱱᱟ ᱠᱷᱟᱹᱛᱤᱨ ᱛᱮᱜᱮ ᱜᱚᱴᱟ ᱯᱚᱥᱪᱤᱢ ᱵᱟᱝᱞᱟ ᱨᱮ ᱱᱚᱣᱟ ᱨᱮᱱᱟᱜ ᱛᱤᱵᱨᱚ ᱟᱱᱫᱳᱞᱚᱱ ᱪᱟᱞᱟᱜ ᱠᱟᱱᱟ, ᱡᱟᱦᱟᱸ ᱠᱷᱟᱹᱛᱤᱨ ᱛᱮ ᱠᱤᱱᱛᱩ ᱢᱤᱫᱴᱟᱝ ᱥᱮᱸᱜᱮᱞ ᱡᱩᱞ ᱟᱠᱟᱱᱟ ᱜᱚᱴᱟ ᱯᱚᱥᱪᱤᱢ ᱵᱚᱝᱜᱚ ᱨᱮ, ᱡᱟᱦᱟᱸ ᱠᱷᱟᱹᱛᱤᱨ ᱛᱮ ᱱᱤᱛ ᱧᱮᱞᱚᱜ ᱠᱟᱱᱟ United Forum of All Adivasi Organization ᱨᱮᱱ ᱯᱨᱚᱛᱤᱱᱤᱫᱷᱤ ᱫᱚᱞ ᱩᱱᱤ ᱢᱟᱹᱭᱟᱜ ᱚᱲᱟᱜ ᱨᱮᱠᱚ ᱪᱟᱞᱟᱣ ᱟᱠᱟᱱᱟ, ᱩᱱᱤ ᱨᱮᱱ ᱜᱷᱟᱨᱚᱸᱡᱽ ᱦᱚᱲ ᱥᱟᱞᱟᱜ ᱠᱚ ᱜᱟᱞᱢᱟᱨᱟᱣ ᱟᱠᱟᱫᱟ, ᱱᱚᱝᱠᱟ ᱜᱮ ᱠᱷᱚᱵᱚᱨ ᱵᱟᱲᱟᱭ ᱧᱟᱢᱚᱜ ᱠᱟᱱᱟ᱾ ᱟᱨᱦᱚᱸ ᱟᱭᱢᱟ ᱛᱷᱩᱛᱤ ᱜᱟᱞᱚᱪ ᱠᱚ ᱦᱩᱭ ᱟᱠᱟᱱᱟ᱾ ᱟᱨ ᱪᱮᱫ ᱪᱮᱫ ᱜᱟᱞᱚᱪ ᱠᱚ ᱦᱩᱭ ᱟᱠᱟᱱᱟ, ᱪᱮᱫ ᱪᱮᱫ ᱛᱷᱩᱛᱤ ᱜᱟᱞᱢᱟᱨᱟᱣ ᱠᱚ ᱦᱩᱭ ᱟᱠᱟᱱᱟ, ᱚᱱᱟ ᱵᱟᱵᱚᱫ ᱛᱮᱜᱮ ᱤᱧ ᱥᱟᱞᱟᱜ ᱱᱤᱛ United Forum of All Adivasi Organization ᱨᱮᱱ ᱯᱨᱚᱛᱤᱱᱤᱫᱷᱤ ᱫᱚᱞ ᱠᱚ ᱡᱚᱯᱲᱟᱣ ᱤᱧ ᱥᱟᱞᱟᱜ᱾ ᱟᱨ ᱡᱟᱦᱟᱸ ᱵᱚᱱ ᱧᱮᱞ ᱮᱫᱟ, ᱚᱱᱟ ᱪᱤᱛᱟᱹᱨ ᱜᱮᱵᱚᱱ ᱧᱮᱞ ᱮᱫᱟ, ᱩᱱᱤ ᱢᱟᱹᱭ ᱵᱤᱴᱤᱣᱟᱜ ᱚᱲᱟᱜ ᱠᱟᱱᱟ ᱚᱱᱟ, ᱡᱟᱦᱟᱸᱭ ᱱᱟᱦᱟᱪᱟᱨ ᱠᱟᱛᱮ ᱠᱚ ᱜᱚᱡ ᱠᱟᱫᱮᱭᱟ ᱠᱚ, ᱩᱱᱤᱭᱟᱜ ᱚᱲᱟᱜ ᱨᱮᱠᱚ ᱪᱟᱞᱟᱣ ᱟᱠᱟᱱᱟ ᱯᱨᱚᱛᱤᱱᱤᱫᱷᱤ ᱫᱚᱞ᱾ ᱟᱨ ᱚᱱᱟ ᱨᱮᱱᱟᱜ ᱪᱤᱛᱟᱹᱨ ᱜᱮᱵᱚᱱ ᱧᱮᱞ ᱮᱫᱟ, ᱡᱟᱦᱟᱸ ᱨᱮ ᱧᱮᱞ ᱧᱟᱢᱚᱜ ᱠᱟᱱᱟ, ᱩᱱᱤ ᱨᱮᱱ ᱜᱷᱟᱨᱚᱸᱡᱽ ᱦᱚᱲ ᱥᱟᱞᱟᱜ ᱠᱚ ᱨᱚᱯᱚᱲ ᱫᱟᱠᱚ᱾ ᱟᱨ ᱥᱟᱶᱛᱮ ᱟᱹᱰᱤ ᱟᱭᱢᱟ ᱞᱮᱠᱟᱱᱟᱜ ᱠᱟᱛᱷᱟ ᱦᱚᱸᱠᱚ ᱨᱚᱲ ᱟᱠᱟᱫᱟ, ᱚᱱᱠᱟ ᱜᱮ ᱵᱟᱲᱟᱭ ᱧᱟᱢ ᱟᱠᱟᱱᱟ᱾ ᱟᱨ ᱱᱚᱣᱟ ᱵᱟᱵᱚᱫ ᱛᱮᱜᱮ ᱱᱤᱛ ᱤᱧ ᱥᱟᱞᱟᱜ ᱯᱷᱳᱱ ᱠᱚᱞ ᱨᱮ ᱡᱚᱯᱲᱟᱣ ᱟᱠᱟᱱᱟᱭ United Forum of All Adivasi Organization North Bengal ᱨᱮᱱ ᱢᱮᱢᱵᱟᱨ ᱫᱤᱞᱤᱯ ᱠᱤᱥᱠᱩ᱾ ᱜᱚᱢᱠᱮ, ᱟᱹᱰᱤ ᱟᱭᱢᱟ ᱥᱟᱨᱦᱟᱣ ᱴᱨᱟᱭᱤᱵᱽ ᱴᱤᱵᱷᱤ ᱥᱟᱞᱟᱜ ᱡᱚᱯᱲᱟᱣ ᱞᱟᱹᱜᱤᱫ ᱛᱮ᱾ ᱮᱱᱠᱷᱟᱱ ᱟᱞᱮ ᱡᱟᱦᱟᱸ ᱠᱷᱚᱵᱚᱨ ᱞᱮ ᱵᱟᱲᱟᱭ ᱧᱟᱢ ᱠᱟᱫᱟ, ᱟᱯᱮ United Forum of All Adivasi Organization ᱯᱟᱦᱴᱟ ᱠᱷᱚᱱ ᱢᱟᱹᱭ ᱵᱤᱴᱤᱣᱟᱜ ᱚᱲᱟᱜ ᱯᱮ ᱪᱟᱞᱟᱣ ᱠᱟᱱᱟ, ᱚᱠᱟ ᱞᱮᱠᱟᱱᱟᱜ ᱛᱷᱩᱛᱤ ᱜᱟᱞᱢᱟᱨᱟᱣ ᱠᱚ ᱦᱩᱭ ᱟᱠᱟᱱᱟ ᱟᱨ ᱪᱮᱫ ᱚᱸᱰᱮ ᱪᱟᱞᱟᱣ ᱠᱟᱛᱮ ᱟᱨᱚ ᱪᱮᱫ ᱜᱟᱹᱦᱤᱨ ᱠᱟᱛᱷᱟ ᱠᱚᱯᱮ ᱵᱟᱲᱟᱭ ᱧᱟᱢ ᱮᱫᱟ ᱜᱚᱢᱠᱮ? ᱡᱚᱦᱟᱨ ᱜᱮ᱾ ᱱᱤᱭᱟᱹ ᱞᱟᱦᱟ ᱦᱚᱸ ᱚᱸᱰᱮ ᱥᱮᱱ ᱦᱩᱭ ᱞᱮᱱᱟ, ᱤᱭᱩᱯᱷᱟ ᱯᱟᱦᱴᱟ ᱠᱷᱚᱱ᱾ ᱱᱤᱭᱟᱹ ᱫᱚ ᱫᱚᱥᱟᱨ ᱫᱷᱟᱯ ᱞᱮ ᱥᱮᱱ ᱮᱱ ᱛᱟᱵᱚᱱᱟ᱾ ᱟᱨ ᱡᱟᱦᱟᱸ ᱫᱚ ᱛᱮᱦᱮᱧ ᱥᱮᱱ ᱠᱟᱛᱮ ᱯᱟᱹᱦᱤᱞ ᱨᱮ ᱡᱟᱦᱟᱸ ᱢᱟᱹᱭ ᱵᱤᱴᱤ ᱡᱟᱦᱟᱸ ᱨᱮᱠᱚ ᱯᱷᱟᱸᱥᱟᱣ ᱠᱟᱣᱫᱮᱭᱟ, ᱚᱸᱰᱮ ᱞᱮ ᱥᱮᱴᱮᱨ ᱞᱮᱱᱟ᱾ ᱥᱮᱴᱮᱨ ᱠᱟᱛᱮ ᱚᱱᱟ ᱛᱚᱯᱟ, ᱡᱟᱦᱟᱸ ᱛᱚᱯᱟ ᱞᱮ ᱚᱸᱰᱮ ᱦᱚᱸᱞᱮ ᱧᱮᱞ ᱟᱹᱜᱩ ᱠᱮᱫᱟ᱾ ᱤᱱᱟᱹ ᱛᱟᱭᱚᱢ ᱚᱱᱟ ᱟᱭᱟᱜ ᱚᱲᱟᱜ, ᱡᱟᱦᱟᱸ ᱫᱚ ᱜᱚᱜᱚ ᱵᱟᱵᱟ ᱥᱟᱶ, ᱚᱱᱟ ᱥᱟᱶ ᱥᱟᱶᱛᱮ ᱟᱨᱦᱚᱸ ᱚᱱᱟ ᱠᱮᱥ ᱧᱮᱞ ᱞᱟᱹᱜᱤᱫ ᱞᱳᱠᱟᱞ ᱠᱤᱪᱷᱩ ᱠᱚᱢᱤᱴᱤ ᱫᱚᱦᱚ ᱦᱩᱭ ᱠᱟᱱᱟ᱾ ᱱᱚ ᱡᱚᱱ ᱠᱚ ᱥᱚᱸᱜᱮ ᱛᱮᱦᱚᱸ ᱧᱟᱯᱟᱢ ᱜᱟᱞᱢᱟᱨᱟᱣ, ᱟᱹᱰᱤ ᱜᱷᱟᱹᱲᱤᱡ ᱜᱮ ᱚᱸᱰᱮ ᱞᱮ ᱜᱟᱞᱢᱟᱨᱟᱣ ᱠᱮᱫᱟ, ᱟᱹᱰᱤ ᱠᱤᱪᱷᱩ ᱜᱮ᱾ ᱟᱨ ᱱᱟᱣᱟᱛᱮ ᱡᱟᱦᱟᱸ ᱠᱚ ᱱᱤᱛ ᱫᱷᱟᱹᱨᱤᱡ ᱡᱟᱦᱟᱸ ᱵᱚᱱ ᱵᱟᱰᱟᱭ ᱠᱟᱱ ᱛᱟᱦᱮᱸᱜᱼᱟ ᱡᱮ ᱩᱱᱤ ᱢᱟᱹᱭ ᱜᱤᱫᱽᱨᱟᱹᱣᱟᱜ ᱜᱚᱡ ᱦᱚᱲᱢᱚ ᱨᱮᱭᱟᱜ ᱵᱟᱨᱭᱟ ᱛᱤ ᱵᱟᱨᱭᱟ ᱡᱟᱸᱜᱟ ᱵᱟᱝ ᱧᱟᱢᱚᱜ ᱠᱟᱱ ᱛᱟᱦᱮᱸᱜᱼᱟ᱾ ᱟᱫᱚ ᱟᱡ ᱵᱟᱵᱟ ᱞᱟᱹᱭ ᱞᱮᱠᱟᱛᱮ, ᱢᱤᱫᱴᱮᱱ ᱛᱤ ᱢᱤᱫᱴᱮᱱ ᱡᱟᱸᱜᱟ ᱫᱚ ᱱᱤᱛ ᱦᱚᱸ ᱵᱟᱝ ᱠᱚ ᱧᱟᱢ ᱫᱟᱲᱮ ᱠᱟᱣᱫᱟ᱾ ᱟᱨ ᱡᱟᱦᱟᱸ ᱞᱮᱠᱟ ᱵᱚᱱ ᱟᱸᱡᱚᱢ ᱠᱟᱫᱟ ᱦᱟᱸᱜ, ᱚᱱᱠᱟ ᱜᱮ ᱩᱱᱤ ᱫᱚ ᱴᱤᱭᱩᱥᱚᱱ ᱢᱮᱱᱛᱮᱭ ᱩᱰᱩᱠ ᱞᱮᱱᱟ᱾ ᱚᱱᱟ ᱩᱰᱩᱠ ᱠᱷᱚᱱ ᱜᱮ ᱟᱨ ᱵᱟᱭ ᱨᱩᱣᱟᱹᱲ ᱞᱮᱱᱟ᱾ ᱮᱵᱚᱝ ᱡᱟᱦᱟᱸ ᱞᱮᱠᱟ ᱵᱚᱱ ᱟᱸᱡᱚᱢ ᱠᱟᱫᱟ, ᱚᱱᱠᱟ ᱜᱮ ᱨᱤᱛᱤᱢᱚᱛᱚ ᱜᱚᱜᱚ ᱵᱟᱵᱟ ᱛᱟᱹᱠᱤᱱ 28 ᱛᱟᱹᱨᱤᱠᱷ ᱨᱮ ᱡᱤᱰᱤ ᱠᱤᱱ ᱠᱚᱨᱟᱣ ᱞᱮᱫᱼᱟ᱾ ᱢᱮᱱᱠᱷᱟᱱ ᱚᱱᱟ ᱠᱚ ᱠᱟᱛᱷᱟ ᱡᱚᱛᱚ ᱜᱮ ᱟᱞᱳᱪᱚᱱᱟ ᱦᱩᱭᱱᱟ᱾ ᱤᱱᱟᱹ ᱛᱟᱭᱚᱢ ᱩᱱᱠᱤᱱ ᱜᱚᱜᱚ ᱵᱟᱵᱟ ᱛᱟᱹᱠᱤᱱ ᱥᱮ ᱚᱱᱟ ᱨᱮᱱ ᱟᱛᱳ ᱨᱮᱱ ᱦᱚᱲ ᱥᱟᱶ ᱛᱮᱦᱚᱸ ᱥᱮ ᱩᱱᱠᱩ ᱠᱚᱢᱤᱴᱤ ᱢᱮᱱᱟᱜ ᱩᱱᱠᱩ ᱥᱚᱸᱜᱮ ᱛᱮᱦᱚᱸ ᱨᱤᱛᱤᱢᱚᱛᱚ ᱜᱟᱞᱢᱟᱨᱟᱣ ᱠᱟᱛᱮ ᱩᱱᱠᱩ ᱥᱟᱱᱟᱢ ᱢᱚᱱ ᱫᱟᱲᱮ ᱚᱸᱰᱮ ᱮᱢ ᱦᱩᱭᱱᱟ ᱡᱮ ᱟᱵᱚ ᱤᱭᱩᱱᱟᱭᱴᱮᱰ ᱵᱷᱟᱵᱮ ᱟᱵᱚ ᱱᱚᱣᱟ ᱵᱚᱱ ᱧᱮᱞᱟᱵᱚᱱ, ᱱᱚᱣᱟ ᱵᱚᱱ ᱞᱟᱹᱲᱦᱟᱹᱭᱟ, ᱠᱳᱱᱳ ᱨᱚᱠᱚᱢ ᱵᱷᱟᱵᱮ ᱟᱞᱚ ᱵᱮᱱ ᱯᱨᱚᱵᱷᱟᱵᱤᱛᱚᱜ ᱢᱟ᱾ ᱚᱸᱰᱮ ᱟᱹᱰᱤ ᱞᱮᱠᱟᱱ ᱦᱚᱲ ᱱᱚᱰᱮ ᱠᱚ ᱦᱤᱡᱩᱜᱼᱟ, ᱟᱹᱰᱤ ᱠᱤᱪᱷᱩ ᱠᱚ ᱞᱟᱹᱭᱟ, ᱥᱮ ᱚᱱᱩᱫᱟᱱ ᱠᱚᱦᱚᱸ ᱠᱚ ᱮᱢ ᱫᱟᱲᱮᱭᱟᱜᱼᱟ᱾ ᱟᱵᱚᱣᱟᱜ ᱫᱚ ᱚᱱᱩᱫᱟᱱ ᱫᱚ ᱞᱟᱹᱴᱩ ᱠᱟᱛᱷᱟ ᱫᱚ ᱵᱟᱝ ᱠᱟᱱᱟ᱾ ᱪᱮᱠᱟ ᱞᱮᱠᱟᱛᱮ ᱱᱚᱣᱟ ᱵᱤᱪᱟᱹᱨ ᱵᱚᱱ ᱧᱟᱢᱟ, ᱱᱚᱣᱟ ᱵᱤᱪᱟᱹᱨ ᱞᱟᱹᱜᱤᱫ ᱛᱮ ᱟᱵᱚ ᱵᱚᱱ ᱞᱟᱹᱲᱦᱟᱹᱭᱟ᱾ ᱟᱹᱰᱤ ᱢᱟᱱᱮ ᱱᱟᱯᱟᱭ ᱚᱸᱰᱮ ᱦᱟᱸᱜ ᱠᱟᱛᱷᱟ ᱠᱚ ᱜᱟᱞᱢᱟᱨᱟᱣ ᱦᱩᱭᱱᱟ᱾ ᱟᱵᱚᱨᱮᱱ ᱮᱰᱵᱷᱳᱠᱮᱴ, ᱢᱮᱱᱫᱚ ᱠᱳᱞᱠᱟᱛᱟ ᱦᱟᱭᱠᱳᱨᱴ ᱨᱮᱱ ᱮᱰᱵᱷᱳᱠᱮᱴ ᱯᱨᱚᱫᱤᱯ ᱵᱟᱵᱩ ᱦᱚᱸ ᱚᱸᱰᱮ ᱥᱮᱴᱮᱨ ᱛᱟᱦᱮᱸ ᱠᱟᱱᱟᱭ᱾ ᱟᱭᱤᱱ ᱞᱮᱠᱟᱛᱮ ᱪᱮᱫ ᱪᱮᱫ ᱠᱚ ᱪᱮᱠᱟ ᱡᱟᱹᱨᱩᱲᱚᱜ ᱠᱟᱱᱟ, ᱚᱱᱟ ᱠᱚ ᱠᱟᱛᱷᱟ ᱠᱚᱦᱚᱸ ᱮᱠᱫᱚᱢ ᱠᱷᱩᱸᱴᱤᱱᱟᱹᱴᱤ ᱜᱟᱞᱢᱟᱨᱟᱣ ᱦᱩᱭᱱᱟ᱾ ᱮᱵᱚᱝ ᱡᱟᱦᱟᱸ ᱫᱚ ᱱᱚᱣᱟ ᱠᱮᱥ ᱫᱮᱠᱷᱵᱷᱟᱞ ᱞᱟᱹᱜᱤᱫ ᱛᱮ ᱟᱵᱚᱨᱮᱱ ᱠᱳᱞᱠᱟᱛᱟ ᱦᱟᱭᱠᱳᱨᱴ ᱩᱠᱤᱞ ᱵᱟᱵᱩ, ᱡᱟᱦᱟᱸᱭ ᱫᱚ ᱯᱨᱚᱫᱤᱯ ᱵᱟᱵᱩ, ᱩᱱᱤ ᱦᱚᱸ ᱚᱱᱟ ᱫᱟᱭᱤᱛᱛᱚ ᱚᱨᱯᱚᱱ ᱦᱩᱭᱱᱟ᱾ ᱟᱨ ᱚᱱᱟ ᱞᱮᱠᱟᱛᱮ ᱚᱸᱰᱮ ᱜᱟᱞᱢᱟᱨᱟᱣ ᱛᱟᱭᱚᱢ, ᱤᱱᱟᱹ ᱛᱟᱭᱚᱢ ᱥᱮᱠᱮᱱᱰ ᱡᱟᱦᱟᱸ, ᱛᱷᱟᱨᱰ ᱴᱟᱭᱤᱢ ᱡᱟᱦᱟᱸ ᱥᱮᱱ ᱦᱩᱭᱱᱟ, ᱚᱱᱟ ᱫᱚ ᱮᱥᱰᱤᱯᱤᱳ ᱚᱯᱷᱤᱥ, ᱡᱟᱦᱟᱸ ᱫᱚ ᱩᱱᱤ ᱥᱟᱶᱛᱮ ᱧᱟᱯᱟᱢ ᱦᱩᱭᱱᱟ᱾ ᱱᱟᱣᱟ ᱛᱮ ᱡᱟᱦᱟᱸᱭ ᱚᱱᱟ ᱪᱟᱨᱡᱽ ᱨᱮ ᱢᱮᱱᱟᱭᱟ, ᱟᱭᱳ ᱡᱟᱦᱟᱸ ᱫᱟᱭᱤᱛᱛᱚ ᱦᱟᱛᱟᱣ ᱠᱮᱫ ᱮᱥᱰᱤᱯᱤᱳ, ᱩᱱᱤ ᱥᱟᱶᱛᱮ ᱧᱟᱯᱟᱢ ᱦᱩᱭᱱᱟ᱾ ᱩᱱᱤ ᱨᱮᱱ ᱦᱚᱸ ᱴᱤᱢ ᱠᱚ ᱛᱟᱦᱮᱸ ᱠᱟᱱᱟ, ᱟᱭᱥᱤ ᱛᱷᱮᱠᱮ ᱥᱩᱨᱩ ᱠᱚᱨᱮ ᱵᱤᱵᱷᱤᱱᱱᱚ ᱚᱯᱷᱤᱥᱟᱨ ᱚᱸᱰᱮ ᱠᱚ ᱛᱟᱦᱮᱸ ᱠᱟᱱᱟ᱾ ᱚᱸᱰᱮ ᱨᱤᱛᱤᱢᱚᱛᱚ ᱜᱟᱞᱢᱟᱨᱟᱣ ᱦᱩᱭᱱᱟ᱾ ᱟᱭᱤᱱ ᱜᱚᱛᱚ ᱵᱷᱟᱵᱮ ᱪᱮᱫ ᱪᱮᱫ ᱫᱷᱟᱨᱟ ᱠᱚ ᱩᱱᱠᱩ ᱞᱟᱹᱜᱩ ᱟᱠᱟᱫᱼᱟ, ᱪᱮᱫ ᱪᱮᱫ ᱠᱚᱠᱚ ᱠᱟᱹᱢᱤ ᱞᱟᱦᱟ ᱟᱠᱟᱫᱼᱟ, ᱱᱚᱣᱟ ᱨᱮᱭᱟᱜ ᱟᱯᱰᱮᱴ ᱦᱟᱛᱟᱣ ᱦᱩᱭᱱᱟ᱾ ᱚᱱᱟ ᱞᱮᱠᱟᱛᱮ ᱵᱟᱰᱟᱭᱮᱱᱟ ᱛᱮᱦᱮᱧ ᱪᱟᱨᱡᱽᱥᱤᱴ ᱛᱮᱦᱮᱧ ᱠᱚ ᱥᱟᱵᱢᱤᱴ ᱟᱠᱟᱫ ᱠᱚ, ᱱᱚᱣᱟ ᱠᱟᱛᱷᱟ ᱦᱚᱸᱭ ᱞᱟᱹᱭ ᱛᱚᱨᱟ ᱠᱮᱫᱟᱭ᱾ ᱟᱨ ᱟᱠᱚ ᱞᱮᱠᱟᱛᱮ ᱡᱟᱦᱟᱸ ᱠᱟᱛᱷᱟ ᱠᱚ ᱞᱟᱹᱭ ᱠᱮᱫᱟ, ᱚᱱᱟ ᱛᱟᱭᱚᱢ ᱟᱨᱦᱚᱸ ᱵᱮᱥ ᱠᱤᱪᱷᱩ ᱠᱚᱥᱪᱮᱱ, ᱟᱞᱮ ᱥᱴᱨᱚᱝᱞᱤ ᱠᱚᱥᱪᱮᱱ ᱚᱸᱰᱮ ᱞᱮ ᱛᱷᱨᱳ ᱠᱮᱜᱼᱟ ᱡᱮ ᱱᱤᱛ ᱫᱷᱟᱹᱨᱤᱡ ᱛᱮᱦᱚᱸ ᱵᱟᱨᱭᱟ ᱚᱝᱥᱚ ᱵᱟᱝ ᱧᱟᱢ ᱠᱟᱱᱟ ᱜᱚᱜᱚ ᱵᱟᱵᱟ ᱛᱟᱹᱠᱤᱱᱟᱜ ᱠᱟᱛᱷᱟ ᱞᱮᱠᱟᱛᱮ, ᱱᱚᱣᱟ ᱤᱫᱤ ᱠᱟᱛᱮ ᱟᱯᱮ ᱪᱮᱫ ᱯᱮ ᱪᱤᱠᱟᱹᱭᱮᱫᱟ? ᱟᱫᱚ ᱚᱸᱰᱮ ᱥᱚᱨᱟᱥᱚᱨᱤ ᱜᱮ ᱮᱥᱰᱤᱯᱤᱳ ᱱᱚᱣᱟ ᱫᱚ ᱯᱷᱮᱞᱤᱭᱳᱨ ᱠᱟᱱᱟᱭ, ᱥᱮ ᱟᱠᱚᱣᱟᱜ ᱴᱤᱢ ᱯᱷᱮᱞᱤᱭᱳᱨ ᱠᱟᱱᱟ ᱢᱮᱱᱛᱮ ᱱᱚᱣᱟ ᱠᱟᱛᱷᱟᱭ ᱞᱟᱹᱭ ᱥᱟᱰᱮ ᱠᱮᱫᱟ᱾ ᱫᱚᱥᱟᱨ ᱯᱨᱚᱥᱱᱚ ᱱᱚᱣᱟ ᱞᱮ ᱪᱮᱠ ᱠᱮᱫᱮᱭᱟ, ᱢᱮᱛᱟᱣᱟᱫᱮᱭᱟ, ᱡᱟᱦᱟᱸ ᱫᱚ ᱩᱱᱤ ᱠᱨᱤᱢᱤᱱᱟᱞ ᱟᱯᱮ ᱥᱟᱵ ᱠᱟᱛᱮ ᱯᱮ ᱟᱲᱟᱜ ᱠᱮᱫᱮᱭᱟ, ᱪᱮᱫ ᱢᱮᱱᱛᱮ ᱯᱮ ᱟᱲᱟᱜ ᱠᱮᱫᱮᱭᱟ? ᱟᱫᱚ ᱚᱱᱟᱨᱮ ᱩᱱᱤ ᱡᱟᱦᱟᱸᱭ ᱞᱟᱹᱭ ᱠᱮᱫᱟ ᱡᱮ ᱚᱱᱟᱨᱮ ᱡᱮᱦᱮᱛᱩ ᱠᱳᱱᱳ ᱨᱚᱠᱚᱢ ᱯᱨᱚᱢᱟᱱ ᱥᱚᱨᱩᱯ ᱵᱟᱝ ᱛᱟᱦᱮᱸ ᱠᱟᱱᱟ, ᱚᱱᱟ ᱞᱮᱠᱟᱛᱮ ᱟᱞᱮ ᱛᱚᱫᱚᱱᱛᱚ ᱠᱟᱛᱮ ᱩᱱᱤᱭᱟᱜ ᱢᱳᱴᱤᱵᱷ ᱠᱚ ᱧᱮᱞ ᱠᱟᱛᱮ ᱥᱮᱨᱚᱠᱚᱢ ᱡᱟᱦᱟᱱᱟᱜ ᱵᱟᱞᱮ ᱧᱟᱢ ᱞᱮᱫ ᱛᱮᱞᱮ ᱟᱲᱟᱜ ᱞᱮᱫᱮᱭᱟ ᱟᱨᱠᱤ᱾ ᱟᱫᱚ ᱩᱱ ᱥᱚᱢᱚᱭ ᱥᱚᱨᱟᱥᱚᱨᱤ ᱜᱮ ᱢᱮᱱ ᱦᱩᱭᱱᱟ, ᱱᱚᱣᱟ ᱫᱚ ᱥᱚᱢᱯᱩᱨᱱᱚ ᱟᱯᱮᱭᱟᱜ ᱵᱮᱨᱛᱷᱚᱛᱟ ᱠᱟᱱᱟ᱾ ᱠᱟᱨᱚᱱ ᱟᱯᱮ ᱛᱟᱦᱞᱮ ᱚᱠᱟ ᱞᱮᱠᱟᱱ ᱚᱯᱷᱤᱥᱟᱨ ᱡᱟᱦᱟᱸᱭ ᱫᱚ ᱩᱱᱤ ᱢᱤᱫᱴᱮᱱ ᱠᱨᱤᱢᱤᱱᱟᱞ ᱠᱟᱱᱟᱭ, ᱢᱟᱱᱮ ᱱᱤᱛᱚᱜ ᱛᱚ ᱯᱨᱚᱢᱟᱱᱚᱜ ᱠᱟᱱᱟ ᱡᱮ ᱩᱱᱤ ᱠᱷᱩᱱᱤ ᱠᱟᱱᱟᱭ᱾ ᱛᱟᱦᱞᱮ ᱩᱱᱤ ᱠᱷᱩᱱᱤ ᱟᱯᱮᱭᱟᱜ ᱦᱮᱯᱟᱡᱚᱛ ᱨᱮ ᱛᱟᱦᱮᱸ ᱠᱟᱱᱟ, ᱚᱛᱷᱚᱪᱚ ᱟᱯᱮ ᱩᱱᱤ ᱵᱟᱯᱮ ᱴᱤᱯ ᱫᱟᱲᱮᱭᱟᱫᱮᱭᱟ ᱥᱮ ᱵᱟᱯᱮ ᱤᱱᱰᱤᱠᱮᱴ ᱫᱟᱲᱮᱭᱟᱫᱮᱭᱟ ᱡᱮ ᱱᱩᱭ ᱠᱷᱩᱱᱤ ᱠᱟᱱᱟᱭ ᱢᱮᱱᱛᱮ᱾ ᱛᱟᱦᱞᱮ ᱟᱯᱮ ᱫᱚ ᱚᱠᱟ ᱞᱮᱠᱟ ᱯᱮ ᱡᱟᱡᱽ ᱠᱮᱫᱮᱭᱟ? ᱱᱚᱣᱟ ᱨᱮᱭᱟᱜ ᱠᱳᱱᱳ, ᱢᱟᱱᱮ, ᱯᱚᱨᱤᱥᱠᱟᱨ ᱵᱷᱟᱵᱮ ᱠᱳᱱᱳ ᱩᱛᱛᱚᱨ ᱵᱟᱭ ᱮᱢ ᱫᱟᱲᱮ ᱠᱟᱫᱟ᱾ ᱚᱱᱟ ᱫᱚ ᱤᱱᱟᱹ ᱛᱟᱭᱚᱢ ᱡᱚᱠᱷᱚᱱ ᱢᱮᱱ ᱦᱩᱭᱱᱟ ᱡᱮ ᱟᱯᱮ ᱡᱟᱦᱟᱸ ᱱᱤᱭᱟᱹ ᱞᱟᱦᱟᱛᱮ ᱡᱟᱦᱟᱸ ᱤᱱଭᱮᱥᱴᱤᱜᱮᱥᱚᱱ ᱦᱩᱭ ᱠᱟᱱᱟ, ᱡᱟᱦᱟᱸᱭ ᱚᱯᱷᱤᱥᱟᱨ ᱮ ᱛᱟᱦᱮᱸ ᱠᱟᱱᱟᱭ, ᱱᱩᱭ ᱫᱚ ᱪᱮᱫ ᱦᱚᱸ ᱵᱟᱭ ᱪᱤᱠᱟᱹᱣ ᱠᱟᱫᱟ, ᱯᱷᱟᱞᱛᱩ, ᱢᱟᱱᱮ, ᱱᱟᱴᱚᱠ ᱟᱠᱟᱫᱟᱭ, ᱪᱮᱫ ᱦᱚᱸ ᱵᱟᱭ ᱪᱤᱠᱟᱹᱣ ᱠᱟᱫᱟ, ᱱᱚᱝᱠᱟ ᱜᱮ ᱮᱠᱫᱚᱢ ᱢᱮᱱ ᱦᱩᱭ ᱠᱟᱱᱟ᱾ ᱤᱧ ᱪᱮᱫ ᱦᱚᱸ ᱵᱟᱭ ᱪᱤᱠᱟᱹᱣ ᱠᱟᱫᱟ, ᱯᱷᱟᱞᱛᱩ ᱥᱩᱫᱷᱩ ᱱᱟᱴᱚᱠ ᱠᱚᱨᱮᱪᱷᱮ᱾ ᱡᱟᱦᱟᱸ ᱫᱚ ᱩᱱᱤ ᱡᱩᱫᱤ ᱤᱪᱪᱷᱟ ᱥᱚᱛ ᱵᱷᱟᱵᱮ ᱟᱭᱟᱜ ᱰᱤᱭᱩᱴᱤ ᱞᱮᱠᱟᱛᱮ ᱡᱩᱫᱤ ᱩᱱᱤ ᱰᱤᱭᱩᱴᱤ ᱠᱚᱨᱟᱣ ᱜᱮᱭᱟᱭ, ᱚᱱᱟ ᱠᱚ ᱛᱚᱫᱟᱨᱚᱠᱤ ᱠᱮᱭᱟᱭ, ᱛᱟᱦᱚᱞᱮ ᱛᱤᱦᱤᱧ ᱱᱩᱭ ᱠᱩᱲᱤ ᱜᱤᱫᱽᱨᱟᱹ ᱠᱤᱱᱛᱩ ᱵᱟᱧᱪᱟᱣ ᱠᱚᱜᱼᱟᱭ᱾ ᱪᱮᱫ ᱮᱢ ᱢᱮᱱᱟ ᱱᱚᱣᱟ ᱠᱟᱛᱷᱟ ᱤᱫᱤ ᱠᱟᱛᱮ? ᱱᱚᱝᱠᱟ ᱢᱮᱱ ᱠᱮᱫᱟ, ᱱᱚᱣᱟ ᱫᱚ ᱟᱞᱮᱭᱟᱜ ᱵᱷᱩᱞ ᱦᱩᱭ ᱠᱟᱱᱟ, ᱢᱟᱱᱮ ᱵᱷᱩᱞᱮ ᱥᱤᱠᱟᱹᱨᱮᱫ ᱠᱟᱱᱟᱭ, ᱱᱚᱣᱟ ᱠᱟᱛᱷᱟᱭ ᱞᱟᱹᱭ ᱠᱟᱜᱼᱟᱭ᱾ ᱮᱱᱠᱷᱟᱱ ᱜᱚᱢᱠᱮ, ᱱᱤᱛ ᱫᱷᱟᱹᱵᱤᱡ ᱛᱮ ᱯᱨᱚᱥᱟᱥᱚᱱ ᱯᱟᱦᱴᱟ ᱠᱷᱚᱱ ᱛᱤᱱᱟᱹᱜ ᱜᱟᱱ ᱯᱟᱹᱣᱲᱤ ᱠᱚ ᱞᱟᱦᱟ ᱟᱠᱟᱫᱟ, ᱚᱱᱟ ᱚᱱᱠᱟ ᱠᱩᱠᱞᱤ ᱡᱟᱦᱟᱱᱟᱜ ᱦᱩᱭ ᱞᱮᱱᱟ? ᱟᱨ ᱪᱮᱫ ᱛᱮᱞᱟ ᱠᱚ ᱮᱢ ᱠᱮᱫᱟ ᱯᱨᱚᱥᱟᱥᱚᱱ ᱯᱟᱦᱴᱟ ᱠᱷᱚᱱ? ᱡᱟᱦᱟᱸ ᱯᱟᱹᱦᱤᱞ ᱴᱟᱭᱤᱢ ᱡᱟᱦᱟᱸ ᱟᱠᱚᱣᱟᱜ ᱤᱱᱵᱷᱮᱥᱴᱤᱜᱮᱥᱚᱱ, ᱱᱚᱣᱟ ᱫᱚ ᱟᱠᱚᱣᱟᱜ ᱯᱷᱮᱞᱤᱭᱳᱨ ᱠᱚ ᱥᱤᱠᱟᱹᱨ ᱠᱟᱜᱼᱟᱭ, ᱥᱤᱠᱟᱹᱨ ᱠᱟᱜᱼᱟ ᱠᱚ᱾ ᱪᱮᱫᱟᱜ ᱥᱮ ᱚᱱᱟ ᱱᱚᱰᱮ ᱟᱨᱦᱚᱸ ᱯᱨᱚᱥᱱᱚ ᱫᱚᱦᱚ ᱦᱩᱭ ᱞᱮᱱᱟ, ᱟᱯᱮ ᱡᱮ ᱩᱱᱤ ᱧᱟᱢ ᱠᱟᱛᱮ ᱦᱚᱸ, ᱱᱚᱰᱮ ᱛᱟᱦᱮᱸ ᱠᱟᱛᱮ ᱦᱚᱸ ᱩᱱᱤ ᱵᱟᱯᱮ ᱤᱭᱟᱹ ᱫᱟᱲᱮᱭᱟᱫᱮᱭᱟ, ᱵᱟᱯᱮ ᱯᱚᱨᱡᱚᱵᱮᱠᱠᱷᱚᱱ ᱫᱟᱲᱮᱭᱟᱫᱮᱭᱟ, ᱵᱟᱯᱮ ᱟᱭᱰᱮᱱᱴᱤᱯᱷᱟᱭ ᱫᱟᱲᱮᱭᱟᱫᱮᱭᱟ, ᱛᱟᱦᱞᱮ ᱱᱚᱣᱟ ᱫᱚ ᱟᱯᱮᱭᱟᱜ 100% ᱱᱚᱣᱟ ᱫᱚ ᱟᱯᱮᱭᱟᱜ ᱯᱷᱮᱞᱤᱭᱳᱨ ᱠᱟᱱᱟ᱾ ᱛᱟᱨᱯᱚᱨᱮ ᱱᱚᱣᱟ ᱦᱚᱸ ᱠᱩᱠᱞᱤᱧ ᱫᱚᱦᱚ ᱞᱮᱫᱟ, ᱤᱧ ᱢᱮᱛᱟᱫᱮ ᱛᱟᱦᱮᱸ ᱤᱧ ᱡᱮ, "ᱥᱮᱨ, ᱟᱢᱟᱜ ᱱᱚᱣᱟ ᱪᱮᱭᱟᱨ ᱠᱷᱚᱱ ᱡᱟᱦᱟᱸᱭ ᱚᱵᱷᱤᱡᱳᱜᱽ ᱞᱟᱹᱜᱤᱫ ᱛᱮᱠᱚ ᱦᱤᱡᱩᱜᱼᱟ ᱥᱮ ᱟᱯᱮ ᱴᱷᱮᱱ ᱥᱟᱦᱟᱨᱟ ᱦᱟᱛᱟᱣ ᱞᱟᱹᱜᱤᱫ ᱠᱚ ᱦᱤᱡᱩᱜᱼᱟ, ᱛᱟᱦᱞᱮ ᱱᱚᱣᱟ ᱪᱮᱭᱟᱨ ᱠᱷᱚᱱ ᱠᱤ ᱢᱮᱱ ᱜᱟᱱᱚᱜᱼᱟ ᱡᱮ ᱟᱢᱨᱮᱱ ᱠᱩᱲᱤ ᱜᱤᱫᱽᱨᱟᱹ ᱫᱚ ᱚᱠᱚᱭ ᱥᱚᱸᱜᱮ ᱪᱚᱭ ᱟᱺᱜᱤᱨ ᱠᱟᱱᱟ? ᱱᱚᱣᱟ ᱠᱟᱛᱷᱟ ᱠᱤ ᱱᱚᱣᱟ ᱪᱮᱭᱟᱨ ᱠᱷᱚᱱ ᱨᱚᱲ ᱜᱟᱱᱚᱜᱼᱟ?" ᱟᱯᱮ ᱨᱮᱱ ᱚᱯᱷᱤᱥᱟᱨ ᱠᱤᱱᱛᱩ ᱱᱚᱣᱟ ᱞᱟᱦᱟ ᱡᱟᱦᱟᱸᱭ ᱤᱱᱵᱷᱮᱥᱴᱤᱜᱮᱥᱚᱱ ᱮ ᱛᱟᱦᱮᱸ ᱠᱟᱱᱟ, ᱩᱱᱤ ᱠᱤᱱᱛᱩ ᱱᱚᱣᱟ ᱠᱟᱛᱷᱟᱭ ᱨᱚᱲ ᱟᱠᱟᱫᱟ᱾ ᱟᱫᱚ ᱩᱱᱤ ᱦᱟᱸᱜ ᱪᱮᱫ ᱞᱟᱹᱭᱟ ᱵᱚᱞᱮ, ᱡᱟᱭᱦᱳᱠ, ᱚᱱᱠᱟ ᱫᱚ ᱦᱩᱭᱩᱜ ᱠᱟᱛᱷᱟ ᱵᱟᱝ ᱠᱟᱱᱟ, ᱡᱩᱫᱤ ᱦᱩᱭ ᱛᱷᱟᱠᱮ ᱮᱴᱟ ᱵᱷᱩᱞ ᱦᱚᱭᱮᱪᱷᱮ᱾ ᱟᱫᱚᱧ ᱢᱮᱛᱟᱭ ᱠᱟᱱᱟ, ᱦᱩᱭᱩᱜ ᱠᱟᱛᱷᱟ ᱫᱚ ᱵᱟᱝ, ᱮᱴᱟ ᱦᱚᱭᱮᱪᱷᱮ, ᱱᱚᱣᱟ ᱫᱚ ᱥᱳᱥᱟᱞ ᱢᱤᱰᱤᱭᱟ ᱨᱮᱭᱟᱜ ᱠᱟᱛᱷᱟ ᱫᱚ ᱵᱟᱹᱧ ᱞᱟᱹᱭ ᱮᱫᱟ, ᱱᱚᱣᱟ ᱫᱚ ᱟᱡ ᱜᱚᱜᱚ ᱵᱟᱵᱟ ᱛᱟᱹᱠᱤᱱ ᱴᱷᱮᱱ ᱠᱷᱚᱱ ᱟᱡ ᱜᱚᱜᱚ ᱱᱚᱣᱟ ᱠᱟᱛᱷᱟᱭ ᱞᱟᱹᱭ ᱠᱟᱫᱟ ᱮᱵᱚᱝ ᱟᱡ ᱜᱚᱜᱚ ᱱᱚᱣᱟ ᱠᱟᱛᱷᱟ ᱱᱚᱣᱟ ᱪᱮᱭᱟᱨ ᱠᱷᱚᱱᱟᱜ ᱢᱮᱱ ᱦᱩᱭ ᱠᱟᱱᱟ᱾ ᱟᱹᱰᱤ ᱟᱭᱢᱟ ᱥᱟᱨᱦᱟᱣ ᱜᱚᱢᱠᱮ ᱤᱧ ᱥᱟᱞᱟᱜ ᱡᱚᱯᱲᱟᱣ ᱞᱟᱹᱜᱤᱫ ᱛᱮ᱾ ᱟᱨ ᱱᱚᱣᱟ ᱵᱟᱵᱚᱛ ᱛᱮ ᱱᱤᱛ ᱤᱧ ᱥᱟᱞᱟᱜ ᱡᱚᱯᱲᱟᱣ ᱢᱮᱱᱟᱜ ᱠᱟᱫᱮᱭᱟ ᱠᱳᱞᱠᱟᱛᱟ ᱦᱟᱭᱠᱳᱨᱴ ᱨᱮᱱ ᱡᱟᱦᱟᱸᱭ ᱮᱰᱵᱷᱳᱠᱮᱴ ᱢᱮᱱᱟᱜ ᱠᱟᱫᱮᱭᱟ ᱯᱨᱚᱫᱤᱯ ᱥᱚᱨᱮᱱ ᱜᱚᱢᱠᱮ ᱤᱧ ᱥᱟᱞᱟᱜ ᱡᱚᱯᱲᱟᱣ ᱢᱮᱱᱟᱜ ᱠᱟᱫᱮᱭᱟ᱾ ᱜᱚᱢᱠᱮ, ᱟᱹᱰᱤ ᱟᱭᱢᱟ ᱥᱟᱨᱦᱟᱣ ᱴᱨᱟᱭᱤᱵᱽ ᱴᱤᱵᱷᱤ ᱥᱟᱞᱟᱜ ᱡᱚᱯᱲᱟᱣ ᱞᱟᱹᱜᱤᱫ ᱛᱮ᱾ ᱮᱱᱠᱷᱟᱱ ᱟᱞᱮ ᱡᱟᱦᱟᱸ ᱠᱷᱚᱵᱚᱨ ᱞᱮ ᱵᱟᱲᱟᱭ ᱧᱟᱢ ᱮᱫᱟ ᱱᱤᱛ, ᱢᱟᱹᱭ ᱵᱤᱴᱤ ᱡᱟᱦᱟᱸᱭ ᱨᱟᱢᱯᱩᱨ ᱦᱟᱴ ᱨᱮ ᱦᱟᱞᱮ ᱜᱮ ᱩᱱᱤ ᱥᱟᱞᱟᱜ ᱡᱟᱦᱟᱸ ᱱᱤᱥᱥᱚᱝᱥᱚ ᱵᱷᱟᱵᱮ ᱡᱟᱦᱟᱸᱭ ᱦᱚᱛᱛᱟ ᱟᱠᱟᱫᱮᱭᱟ ᱠᱚ, ᱩᱱᱤᱭᱟᱜ ᱚᱲᱟᱜ ᱯᱨᱚᱛᱤᱱᱤᱫᱷᱤ ᱫᱚᱞ ᱠᱚ ᱪᱟᱞᱟᱣ ᱠᱟᱱᱟ United Forum of All Adivasi Organization ᱯᱟᱦᱴᱟ ᱠᱷᱚᱱ, ᱟᱨ ᱚᱸᱰᱮ ᱨᱮᱱ ᱢᱮᱢᱵᱟᱨ ᱥᱟᱞᱟᱜ ᱦᱚᱸ ᱛᱷᱩᱛᱤ ᱜᱟᱞᱢᱟᱨᱟᱣ ᱦᱩᱭᱱᱟ᱾ ᱮᱱᱠᱷᱟᱱ ᱜᱚᱢᱠᱮ, ᱟᱢ ᱴᱷᱮᱱ ᱦᱚᱸ ᱟᱨᱚ ᱡᱟᱦᱟᱱᱟᱜ ᱚᱱᱠᱟ ᱤᱱᱯᱷᱚᱨᱢᱮᱥᱚᱱ ᱟᱞᱮ ᱵᱟᱲᱟᱭ ᱥᱟᱱᱟᱭᱮᱫ ᱞᱮᱭᱟ, ᱮᱱᱠᱷᱟᱱ ᱱᱤᱛ ᱫᱷᱟᱹᱵᱤᱡ ᱛᱮ ᱯᱨᱚᱥᱟᱥᱚᱱ ᱯᱟᱦᱴᱟ ᱠᱷᱚᱱ ᱚᱠᱟ ᱞᱮᱠᱟ ᱯᱟᱹᱣᱲᱤ ᱠᱚ ᱞᱟᱦᱟ ᱟᱠᱟᱫᱟ ᱟᱨ ᱯᱨᱚᱛᱤᱱᱤᱫᱷᱤ ᱫᱚᱞ ᱯᱟᱦᱴᱟ ᱠᱷᱚᱱ ᱚᱠᱟ ᱞᱮᱠᱟ ᱠᱟᱛᱷᱟ ᱠᱚ ᱨᱟᱠᱟᱵ ᱟᱹᱜᱩᱭᱮᱫᱟ ᱟᱨ ᱚᱠᱟ ᱞᱮᱠᱟ ᱚᱵᱷᱤᱡᱳᱜᱽ ᱠᱚ ᱨᱟᱠᱟᱵ ᱮᱫᱟ? ᱦᱮᱸ, ᱛᱚ ᱧᱮᱞ ᱠᱟᱛᱮ ᱡᱟᱦᱟᱸ ᱯᱳᱭᱞᱳ ᱡᱟᱦᱟᱸ ᱮᱯᱷᱟᱭᱟᱨ ᱛᱮᱭᱟᱨ ᱞᱮᱱᱟ, ᱚᱱᱟ ᱮᱯᱷᱟᱭᱟᱨ ᱛᱮ ᱠᱤᱪᱷᱩ ᱦᱚᱸ ᱵᱟᱝ ᱜᱟᱱ ᱠᱚᱜᱼᱟ᱾ ᱛᱚ ᱛᱟᱨᱯᱚᱨ ᱟᱫᱷᱤᱠᱟᱨᱤᱠ ᱥᱟᱶ ᱜᱟᱞᱢᱟᱨᱟᱣ ᱠᱟᱛᱮ ᱵᱟᱲᱟᱭᱮᱱᱟ ᱡᱮ ᱩᱱᱠᱩ ᱟᱭᱢᱟ ᱟᱭᱢᱟ ᱮᱠᱷᱚᱱᱳ ᱵᱤᱮᱱᱮᱥ ᱡᱟᱦᱟᱸ ᱥᱮᱠᱥᱚᱱ ᱠᱚ ᱢᱮᱱᱟᱜ ᱛᱟᱵᱚᱱᱟ, ᱯᱚᱠᱥᱳ ᱡᱟᱦᱟᱸ ᱥᱮᱠᱥᱚᱱ ᱠᱚ ᱢᱮᱱᱟᱜᱼᱟ, ᱮᱴᱨᱚᱥᱤᱴᱤ ᱡᱟᱦᱟᱸ ᱥᱮᱠᱥᱚᱱ ᱠᱚ ᱢᱮᱱᱟᱜᱼᱟ, ᱢᱟᱨᱰᱟᱨ, ᱨᱮᱯ, ᱦᱮᱸ, ᱛᱟᱨᱯᱚᱨ ᱛᱚᱛᱛᱷᱚ ᱞᱳᱯᱟᱴ ᱡᱟᱦᱟᱸ ᱥᱮᱠᱥᱚᱱ ᱠᱚ ᱡᱟᱦᱟᱸ ᱠᱚ ᱢᱮᱱᱟᱜᱼᱟ, ᱥᱟᱱᱟᱢ ᱠᱚᱜᱮ ᱩᱱᱠᱩ ᱢᱟᱱᱮ ᱮᱢ ᱟᱠᱟᱫᱟ᱾ ᱥᱟᱶᱛᱮ ᱛᱮᱦᱮᱧ ᱢᱤᱫᱴᱮᱱ ᱪᱟᱨᱡᱥᱤᱴ ᱠᱚ ᱡᱚᱢᱟ ᱟᱠᱟᱫᱟ 9 ᱫᱤᱱᱮᱨ ᱢᱟᱛᱷᱟᱭ, ᱮᱵᱚᱝ ᱠᱳᱨᱴ ᱴᱷᱮᱱ ᱢᱤᱫᱴᱮᱱ ᱯᱨᱮᱭᱟᱨ ᱠᱚ ᱫᱷᱟᱥᱟᱣ ᱟᱠᱟᱫᱟ, ᱮᱵᱚᱝ ᱠᱳᱨᱴ ᱚᱱᱟ ᱯᱨᱮᱭᱟᱨ ᱮ ᱮᱞᱟᱣ ᱟᱠᱟᱫᱟ ᱡᱮ ᱤᱱ ᱯᱷᱤᱭᱩᱪᱟᱨ ᱨᱮ ᱟᱯᱮ ᱡᱟᱦᱟᱱᱟᱜ ᱥᱟᱯᱞᱤᱢᱮᱱᱴᱟᱨᱤ ᱪᱟᱨᱡᱥᱤᱴ ᱯᱮ ᱡᱚᱢᱟ ᱫᱟᱲᱮᱭᱟᱜᱼᱟ᱾ ᱡᱩᱫᱤ ᱟᱨ ᱤᱧ ᱥᱟᱶᱛᱮ ᱦᱚᱸ ᱟᱫᱷᱤᱠᱟᱨᱤᱠ ᱥᱟᱶ ᱜᱟᱞᱢᱟᱨᱟᱣ ᱦᱩᱭ ᱠᱟᱱᱟ, ᱥᱚᱨᱠᱟᱨ ᱩᱠᱤᱞ ᱥᱟᱶ ᱜᱟᱞᱢᱟᱨᱟᱣ ᱠᱮᱫᱟ ᱡᱮ ᱱᱚᱣᱟ ᱢᱟᱢᱞᱟ ᱨᱮ ᱤᱧᱤᱧ ᱵᱚᱞᱚᱱ ᱠᱟᱱᱟ, ᱮᱡ ᱮ ᱰᱤᱯᱷᱮᱠᱴᱳ ᱠᱚᱢᱯᱞᱮᱱᱮᱱᱴ ᱠᱟᱛᱮ ᱱᱚᱣᱟ ᱢᱟᱢᱞᱟ ᱨᱮ ᱤᱧᱤᱧ ᱵᱚᱞᱚᱱ ᱠᱟᱱᱟ, ᱥᱟᱶᱛᱮ ᱡᱟᱛᱮ ᱰᱚᱠᱩᱢᱮᱱᱴᱥ ᱠᱚ ᱡᱟᱛᱮ ᱮᱢ ᱦᱩᱭᱩᱜ ᱢᱟ, ᱮᱵᱚᱝ ᱚᱱᱟ ᱰᱚᱠᱩᱢᱮᱱᱴ ᱟᱨᱦᱚᱸ ᱧᱮᱞ ᱠᱟᱛᱮᱧ ᱧᱮᱞᱟ ᱡᱮ ᱟᱨᱦᱚᱸ ᱡᱟᱦᱟᱱᱟᱜ ᱠᱚ ᱥᱮᱠᱥᱚᱱ ᱠᱚ ᱮᱰ ᱜᱟᱱᱚᱜᱼᱟ ᱥᱮ ᱵᱟᱝ᱾ ᱡᱩᱫᱤ ᱮᱰ ᱜᱟᱱᱚᱜ ᱠᱷᱟᱱ ᱚᱱᱟ ᱯᱚᱨᱚᱵᱚᱨᱛᱤ ᱡᱟᱦᱟᱸ ᱛᱟᱹᱨᱤᱠᱷ ᱢᱮᱱᱟᱜᱼᱟ ᱥᱩᱱᱟᱱᱤ ᱨᱮᱭᱟᱜ, ᱚᱱᱟ ᱥᱩᱱᱟᱱᱤ ᱨᱮ ᱚᱱᱟ ᱥᱟᱯᱞᱤᱢᱮᱱᱴᱟᱨᱤ ᱪᱟᱨᱡᱥᱤᱴ ᱡᱚᱢᱟ ᱦᱩᱭᱩᱜᱼᱟ, ᱡᱟᱛᱮ ᱢᱟᱱᱮ ᱡᱚᱠᱷᱚᱱ ᱠᱷᱚᱱ ᱡᱮ ᱱᱚᱣᱟ ᱚᱯᱚᱨᱟᱫᱷ ᱮ ᱠᱚᱨᱟᱣ ᱟᱠᱟᱫᱟ, ᱚᱱᱟ ᱨᱮ ᱡᱮᱱᱚ ᱟᱭᱟᱜ ᱡᱮᱱᱚ ᱥᱚᱨᱵᱳᱪᱪᱚ ᱥᱟᱡᱟ ᱡᱮᱱᱚ ᱦᱩᱭᱩᱜ ᱛᱟᱭ ᱢᱟ, ᱡᱮᱱᱚ ᱯᱷᱟᱸᱥᱤ ᱧᱟᱢ ᱢᱟᱭ, ᱱᱚᱣᱟ ᱜᱮᱵᱚᱱ ᱠᱩᱨᱩᱢᱩᱴᱩ ᱵᱚᱱ ᱦᱟᱛᱟᱣ ᱮᱫᱟ᱾ ᱤᱧ ᱯᱟᱦᱴᱟ ᱠᱷᱚᱱ ᱮᱵᱚᱝ ᱟᱵᱚ ᱡᱟᱦᱟᱸ ᱥᱚᱝᱜᱚᱴᱷᱚᱱ ᱢᱮᱱᱟᱜ ᱠᱚᱣᱟ, ᱚᱱᱟ ᱯᱟᱦᱴᱟ ᱠᱷᱚᱱ, ᱟᱨ ᱚᱲᱟᱜ ᱦᱚᱲ ᱥᱟᱶ ᱜᱟᱞᱢᱟᱨᱟᱣ ᱦᱩᱭ ᱠᱟᱱᱟ, ᱩᱱᱠᱩ ᱠᱚ ᱢᱮᱱ ᱠᱟᱣᱫᱤᱧᱟ, ᱟᱠᱚ ᱯᱟᱨᱢᱤᱥᱚᱱ ᱠᱚ ᱮᱢ ᱠᱟᱣᱫᱤᱧᱟ ᱡᱮ ᱱᱚᱣᱟ ᱢᱟᱢᱞᱟ ᱨᱮ ᱡᱮᱱᱚ ᱤᱧ ᱱᱚᱣᱟ ᱥᱚᱨᱠᱟᱨᱤ ᱯᱟᱵᱽᱞᱤᱠ ᱥᱟᱶᱛᱮ ᱡᱮᱱᱚ ᱤᱧ ᱥᱚᱦᱚᱨ ᱥᱮᱴᱮᱨ ᱵᱟᱹᱧ ᱛᱟᱦᱮᱱ ᱢᱟ ᱟᱨᱠᱤ᱾ ᱮᱠᱟᱞ ᱛᱮᱜᱮ ᱜᱚᱢᱠᱮ, ᱮᱱᱠᱷᱟᱱ ᱢᱮᱱᱠᱷᱟᱱ ᱯᱚᱥᱪᱤᱢ ᱵᱚᱝᱜᱚ ᱨᱮᱱ ᱥᱟᱱᱟᱢ ᱟᱹᱫᱤᱵᱟᱹᱥᱤ ᱥᱚᱢᱟᱡᱽ ᱨᱮᱱ ᱦᱚᱲ ᱠᱚ ᱠᱷᱚᱡᱽ ᱠᱟᱱᱟ ᱡᱟᱛᱮ ᱩᱱᱤ ᱫᱳᱥᱤᱫᱟᱨ ᱯᱷᱟᱸᱥᱤ ᱧᱟᱢ ᱢᱟ᱾ ᱮᱱᱠᱷᱟᱱ ᱜᱚᱢᱠᱮ, ᱟᱢ ᱴᱷᱮᱱ ᱠᱩᱠᱞᱤ ᱫᱚ ᱱᱚᱣᱟ ᱜᱮ, ᱩᱱᱤ ᱢᱟᱹᱭ ᱵᱤᱴᱤ ᱛᱟᱦᱚᱞᱮ ᱵᱤᱪᱟᱹᱨᱮ ᱧᱟᱢᱟᱭ ᱥᱮ ᱵᱟᱝ? ᱱᱤᱥᱪᱚᱭ ᱧᱟᱢᱟᱭ, ᱱᱤᱥᱪᱚᱭ ᱧᱟᱢᱟᱭ, ᱢᱟᱱᱮ ᱧᱟᱢ ᱦᱚᱪᱚᱭᱟᱵᱚᱱ, ᱥᱮ ᱵᱤᱪᱟᱹᱨᱮ ᱧᱟᱢᱟ᱾ ᱟᱵᱚ ᱵᱤᱪᱟᱹᱨ ᱯᱨᱚᱛᱤ ᱟᱥᱛᱷᱟ ᱢᱮᱱᱟᱜ ᱛᱟᱵᱚᱱᱟ ᱡᱮ ᱡᱟᱦᱟᱸᱭ ᱡᱟᱦᱟᱸ ᱜᱮᱠᱚ ᱞᱟᱹᱭ ᱦᱚᱪᱚ, ᱡᱮ ᱟᱵᱚᱣᱟᱜ ᱡᱟᱦᱟᱸ ᱵᱤᱪᱟᱹᱨ ᱨᱮᱭᱟᱜ ᱡᱟᱦᱟᱸ ᱯᱚᱫᱽᱫᱷᱚᱛᱤ, ᱚᱱᱟ ᱯᱚᱫᱽᱫᱷᱚᱛᱤ ᱥᱟᱶ ᱛᱮᱜᱮ ᱡᱟᱛᱮ ᱩᱱᱤ ᱡᱮᱢᱚᱱ ᱢᱟᱱᱮ 18ᱛᱚᱢᱚ ᱡᱮ ᱱᱚᱣᱟ ᱥᱚᱨᱵᱳᱪᱪᱚ ᱥᱟᱥᱛᱤ ᱧᱟᱢ ᱢᱟ, ᱚᱱᱟ ᱜᱮ ᱢᱟᱱᱮ ᱠᱩᱨᱩᱢᱩᱴᱩᱭ ᱫᱟᱭ ᱮᱵᱚᱝ ᱩᱱᱤ ᱥᱟᱥᱛᱤ ᱧᱟᱢᱟ, ᱱᱚᱣᱟ ᱤᱧᱟᱹᱜ ᱵᱤᱥᱥᱟᱥ᱾ ᱯᱩᱨᱟᱹ ᱵᱷᱚᱨᱥᱟ ᱢᱮᱱᱟᱜ ᱛᱤᱧᱟᱹ, ᱟᱭᱤᱱ ᱪᱮᱛᱟᱱ ᱨᱮ ᱯᱩᱨᱟᱹᱯᱩᱨᱤ ᱵᱷᱚᱨᱥᱟ ᱢᱮᱱᱟᱜ ᱛᱤᱧᱟᱹ᱾ ᱤᱧ ᱦᱚᱸ ᱱᱚᱣᱟ, ᱤᱧ ᱥᱚᱛᱚᱥᱯᱷᱩᱨᱛᱚ ᱵᱷᱟᱵᱮ ᱱᱚᱣᱟ ᱢᱟᱢᱞᱟ ᱨᱮ ᱤᱧ ᱵᱚᱞᱚ ᱟᱠᱟᱱᱟ᱾ ᱛᱚ ᱩᱱᱤ ᱢᱟᱹᱭ ᱵᱤᱴᱤ ᱟᱵᱚᱨᱮᱱ ᱡᱟᱦᱟᱸᱭ, ᱱᱚᱣᱟ ᱫᱚ ᱟᱭᱟᱜ ᱡᱟᱦᱟᱸ ᱦᱩᱭ ᱠᱟᱱᱟ, ᱱᱚᱣᱟ ᱫᱚ ᱩᱱᱤ ᱟᱭᱟᱜ ᱡᱟᱦᱟᱸᱭ ᱠᱨᱟᱭᱤᱢ, ᱡᱟᱦᱟᱸᱭ ᱮᱠᱤᱭᱩᱡᱽ ᱯᱟᱨᱥᱚᱱ ᱱᱚᱣᱟ ᱠᱨᱟᱭᱤᱢ ᱮ ᱦᱮᱵᱤᱭᱮᱥ ᱠᱨᱟᱭᱤᱢ ᱡᱟᱦᱟᱸᱭ ᱠᱚᱨᱟᱣ ᱠᱟᱫᱟᱭ, ᱱᱚᱣᱟ ᱨᱮᱫᱚ ᱟᱡ ᱥᱚᱨᱵᱳᱪᱪᱚ ᱥᱟᱥᱛᱤ ᱵᱚᱱ ᱧᱟᱢ ᱦᱚᱪᱚᱭᱮᱭᱟ᱾ ᱮᱠᱟᱞ ᱛᱮᱜᱮ ᱟᱹᱰᱤ ᱟᱭᱢᱟ ᱥᱟᱨᱦᱟᱣ ᱜᱚᱢᱠᱮ, ᱟᱞᱮ ᱥᱟᱞᱟᱜ ᱡᱚᱯᱲᱟᱣ ᱞᱟᱹᱜᱤᱫ ᱛᱮ᱾ ᱮᱱᱠᱷᱟᱱ ᱯᱨᱚᱫᱤᱯ ᱥᱚᱨᱮᱱ ᱜᱚᱢᱠᱮ, ᱡᱟᱦᱟᱸᱭ ᱦᱟᱭᱠᱳᱨᱴ ᱨᱮᱱ ᱮᱰᱵᱷᱳᱠᱮᱴ ᱠᱟᱱᱟᱭ, ᱩᱱᱤ ᱦᱚᱸ ᱡᱚᱯᱲᱟᱣ ᱞᱮᱱᱟ᱾ ᱟᱨ ᱡᱟᱦᱟᱸ ᱨᱟᱢᱯᱩᱨᱦᱟᱴ ᱨᱮ ᱡᱟᱦᱟᱸᱭ ᱯᱨᱚᱛᱤᱱᱤᱫᱷᱤ ᱫᱚᱞ ᱠᱚ ᱛᱟᱦᱮᱸ ᱠᱟᱱᱟ ᱠᱚ, ᱩᱱᱠᱩ ᱥᱟᱞᱟᱜ ᱦᱚᱸ ᱯᱨᱚᱫᱤᱯ ᱥᱚᱨᱮᱱ ᱜᱚᱢᱠᱮ ᱦᱚᱸᱭ ᱡᱚᱯᱲᱟᱣ ᱞᱮᱱᱟ᱾ ᱟᱨ ᱟᱹᱰᱤ ᱟᱭᱢᱟ ᱛᱚᱛᱛᱷᱚ ᱦᱚᱸᱠᱚ ᱵᱟᱲᱟᱭ ᱧᱟᱢ ᱠᱟᱫᱟ ᱠᱚ᱾ ᱚᱸᱰᱮ ᱪᱟᱞᱟᱣ ᱠᱟᱛᱮ ᱯᱨᱚᱥᱟᱥᱚᱱ ᱥᱟᱞᱟᱜ ᱦᱚᱸ ᱛᱷᱩᱛᱤ ᱜᱟᱞᱢᱟᱨᱟᱣ ᱦᱩᱭ ᱟᱠᱟᱱᱟ ᱟᱨ ᱟᱭᱢᱟ ᱠᱩᱠᱞᱤ ᱦᱚᱸᱠᱚ ᱨᱟᱠᱟᱵ ᱟᱠᱟᱫᱟ, ᱚᱵᱷᱤᱡᱳᱜᱽ ᱦᱚᱸ ᱢᱮᱱᱟᱜ ᱟᱠᱟᱫᱟ᱾ ᱟᱨ ᱯᱨᱚᱥᱟᱥᱚᱱ ᱱᱚᱣᱟ ᱦᱚᱸ ᱵᱟᱲᱟᱭ ᱧᱟᱢ ᱮᱱᱟ, ᱯᱨᱚᱥᱟᱥᱚᱱ ᱰᱟᱭᱨᱮᱠᱴ ᱠᱚ ᱞᱟᱹᱭ ᱮᱫᱟ ᱡᱮ ᱯᱷᱟᱥᱴ ᱴᱟᱭᱤᱢ ᱫᱚ ᱩᱱᱠᱩ ᱫᱚᱠᱚ ᱯᱷᱮᱞᱤᱭᱚᱨ ᱠᱟᱱᱟ ᱠᱚ, ᱚᱱᱟ ᱦᱚᱸ ᱠᱚ ᱞᱟᱹᱭ ᱟᱠᱟᱫᱟ᱾ ᱯᱨᱚᱛᱤᱱᱤᱫᱷᱤ ᱫᱚᱞ ᱨᱮᱱ ᱢᱮᱢᱵᱟᱨ ᱥᱟᱞᱟᱜ ᱠᱟᱛᱷᱟ ᱞᱟᱹᱭ ᱠᱟᱛᱮ ᱵᱟᱲᱟᱭ ᱧᱟᱢ ᱠᱟᱱᱟ᱾ ᱟᱨ ᱡᱟᱦᱟᱸ ᱵᱟᱲᱟᱭ ᱧᱟᱢ ᱮᱱᱟ ᱡᱮ ᱩᱱᱤ ᱡᱟᱦᱟᱸᱭ ᱢᱟᱹᱭ ᱵᱤᱴᱤ ᱥᱟᱞᱟᱜ ᱡᱟᱦᱟᱸ ᱱᱟᱦᱟᱪᱟᱨ ᱦᱩᱭ ᱠᱟᱱᱟ, ᱡᱟᱦᱟᱸ ᱚᱛᱛᱟᱪᱟᱨ ᱦᱩᱭ ᱠᱟᱱᱟ, ᱱᱤᱥᱥᱚᱝᱥᱚ ᱵᱷᱟᱵᱮ ᱡᱟᱦᱟᱸᱭ ᱪᱮᱛᱟᱱ ᱡᱟᱦᱟᱸᱭ ᱦᱚᱛᱛᱟ ᱟᱠᱟᱫᱮᱭᱟ ᱠᱚ, ᱩᱱᱤᱭᱟᱜ ᱵᱤᱪᱟᱹᱨ ᱧᱟᱢᱚᱜ ᱜᱮᱭᱟ ᱢᱮᱱᱛᱮ ᱦᱚᱸ ᱵᱟᱲᱟᱭ ᱧᱟᱢ ᱮᱱᱟ᱾ ᱱᱚᱝᱠᱟ ᱜᱮ ᱢᱤᱫᱴᱟᱝ ᱟᱥᱥᱟᱥ ᱦᱚᱸ ᱢᱤᱫᱴᱟᱝ ᱧᱟᱢ ᱮᱱᱟ᱾